ᱴᱷᱤᱠ ᱜᱮᱭᱟ, ᱱᱚᱛᱮ ᱨᱮ ᱟᱹᱞᱤᱧ ᱠᱟᱛᱷᱟ ᱵᱟᱲᱟᱜ ᱠᱟᱱᱟ ᱟᱭᱳ ᱥᱟᱞᱟᱜ᱾ ᱟᱹᱞᱤᱧᱟᱜ रो रो के क्या हालत बन गया मेरा, कभी कभी ᱨᱟᱜ ᱦᱚᱸ ᱫᱚᱨᱠᱟᱨ ᱜᱮᱭᱟ᱾ ᱡᱚᱦᱟᱨ ᱜᱟᱛᱮ ᱠᱚ, ᱟᱨ ᱱᱤᱛᱚᱜ 6ᱴᱟ ᱥᱟᱰᱮ ᱠᱟᱱᱟ᱾ ᱟᱨ ᱛᱮᱦᱮᱧ ᱫᱚ ᱤᱧ ᱪᱮᱫ ᱵᱞᱚᱜ ᱦᱚᱸ ᱵᱟᱹᱧ ᱠᱚᱨᱟᱣ ᱠᱟᱫᱟ᱾ ᱪᱤᱠᱟᱹᱛᱮ? ᱛᱮᱦᱮᱧ ᱫᱤᱱ ᱵᱷᱳᱨ ᱢᱚᱱᱮ ᱨᱮ ᱪᱮᱫ ᱞᱟᱹᱭ ᱨᱟᱜ ᱛᱮ ᱫᱤᱱ ᱯᱟᱨᱚᱢᱮᱱᱟ ᱛᱤᱧ᱾ ᱚᱱᱟᱛᱮ ᱛᱮᱦᱮᱧ ᱪᱮᱫ ᱢᱚᱛᱞᱚᱵ ᱵᱞᱚᱜ ᱠᱚᱨᱟᱣ ᱜᱮ ᱵᱟᱝ ᱥᱟᱱᱟ ᱠᱤᱫᱤᱧᱟ, ᱪᱮᱫ ᱞᱟᱹᱭ᱾ ᱟᱨ ᱱᱤᱛᱚᱜ ᱮᱠᱴᱩ, ᱱᱤᱛᱚᱜ ᱵᱞᱚᱜ ᱵᱟᱹᱧ ᱠᱚᱨᱟᱣᱟ᱾ ᱱᱤᱛᱚᱜ ᱯᱷᱤᱨ ᱢᱮ ᱛᱮᱦᱮᱧ ᱪᱮᱫ ᱦᱚᱸ ᱵᱟᱹᱧ ᱠᱚᱨᱟᱣ ᱟᱠᱟᱫᱼᱟ᱾ ᱛᱚ ᱮᱠᱴᱩ ᱢᱮᱥᱮᱡᱽ ᱤᱧ ᱯᱟᱲᱦᱟᱣ ᱠᱮᱫᱼᱟ᱾ ᱟᱨ ᱱᱤᱛᱚᱜ ᱫᱟᱠᱟ ᱢᱟ ᱪᱚᱸᱫᱟ ᱟᱠᱟᱫ ᱜᱮ, ᱱᱚᱜᱼᱚᱭ ᱛᱟᱹᱨᱩᱵ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱱᱚᱰᱮ ᱠᱷᱚᱱ ᱧᱮᱞᱚᱜ ᱜᱮᱭᱟ᱾ ᱱᱚᱰᱮ ᱠᱷᱚᱱ ᱧᱮᱞᱚᱜ ᱫᱟᱠᱟ ᱪᱚᱸᱫᱟ᱾ ᱟᱨ ᱵᱟᱵᱟ ᱩᱱᱠᱩ ᱯᱮᱱ ᱨᱮ ᱱᱤᱛᱚᱜ ᱦᱟᱱᱛᱮ ᱨᱮ᱾ ᱵᱟᱵᱟ ᱫᱤᱱ ᱵᱷᱳᱨ ᱚᱱᱠᱟ ᱫᱟᱠᱟ ᱡᱚᱢ ᱠᱟᱛᱮ ᱟᱨᱦᱚᱸ ᱯᱷᱮᱱ ᱱᱟᱥᱛᱟᱭ ᱠᱟᱛᱮ᱾ ᱵᱟᱵᱟ ᱮᱭᱥᱮ ᱪᱤᱱᱛᱟᱹ ᱢᱮ, ᱛᱷᱚᱲᱟ ᱥᱟ ᱦᱟᱭ ᱯᱨᱮᱥᱟᱨ ᱜᱮ, ᱛᱚ ᱡᱟᱦᱟᱱᱟᱜ ᱦᱚᱸ ᱮᱭᱥᱮ᱾ ᱟᱨ ᱛᱮᱦᱮᱧ ᱮᱠᱪᱩᱭᱮᱞᱤ ᱟᱨ ᱤᱧ ᱵᱮᱥ ᱵᱟᱹᱧ ᱵᱩᱡᱷᱟᱹᱣ ᱛᱟᱦᱮᱸᱫ, ᱛᱚ ᱛᱮᱦᱮᱧ ᱤᱧ ᱢᱟᱱᱮ ᱛᱮᱦᱮᱧ ᱵᱮᱥ ᱵᱟᱹᱧ ᱵᱩᱡᱷᱟᱹᱣᱮᱫ ᱛᱟᱦᱮᱸᱫ, ᱪᱮᱫ ᱦᱩᱭᱩᱜ ᱠᱟᱱ ᱜᱮᱭᱟ ᱟᱨᱚ, ᱛᱚ ᱠᱟᱹᱴᱤᱡ ᱢᱟᱱᱮ ᱨᱟᱱ ᱡᱚᱢ ᱦᱩᱭᱩᱜᱼᱟ, ᱨᱟᱱ ᱛᱚ ᱱᱤᱭᱟᱹ ᱫᱚ ᱵᱟᱹᱧ ᱠᱚᱜ ᱠᱟᱱᱟ, ᱚᱱᱟᱜᱮ ᱵᱷᱟᱜᱮᱜᱼᱟ, ᱠᱚᱜ ᱠᱟᱱ ᱜᱮ, ᱟᱨ ᱱᱤᱭᱟᱹ ᱫᱚ ᱵᱟᱹᱧ ᱠᱚᱜ ᱠᱟᱱᱟ᱾ ᱟᱨ ᱨᱩᱣᱟᱹ ᱛᱟᱞᱮ ᱵᱟᱝ ᱨᱩᱣᱟᱹᱜ ᱠᱟᱱ ᱜᱮᱭᱟ, ᱮᱭᱥᱮ ᱠᱚᱢᱡᱳᱨᱤ ᱠᱚᱢᱡᱳᱨᱤ ᱮᱭᱥᱮ ᱢᱮᱱᱟᱜ ᱜᱮᱭᱟ᱾ ᱡᱟᱦᱟᱸ ᱮᱱᱤ ᱴᱟᱭᱤᱢ ᱜᱮ ᱜᱤᱛᱤᱡ ᱠᱚᱜ ᱜᱮ, ᱡᱟᱦᱟᱸ ᱛᱤᱨᱮ ᱚᱱᱟ ᱞᱟᱹᱜᱤᱫ ᱵᱚᱞᱚᱜ ᱠᱚᱨᱮ ᱵᱟᱝ ᱦᱤᱡᱩᱜ ᱜᱮᱭᱟ ᱮᱭᱥᱮ᱾ ᱛᱚ ᱡᱟᱦᱟᱸ ᱛᱤᱥ ᱢᱚᱱᱮ ᱠᱷᱟᱱ ᱫᱚ ᱟᱨ ᱵᱮᱥᱤ ᱵᱚᱞᱚᱜ ᱠᱚ ᱵᱟᱯᱮ ᱧᱮᱞ ᱟᱠᱟᱫ ᱠᱷᱟᱱ ᱮᱠ ᱫᱚ ᱵᱚᱞᱚᱜ ᱨᱮᱜᱮ ᱢᱮᱱᱟᱜ ᱫᱟᱲᱮᱭᱟᱜᱼᱟ᱾ ᱟᱨ ᱮᱱᱤ ᱴᱟᱭᱤᱢ ᱜᱤᱛᱤᱡ ᱠᱚᱜ ᱜᱮ, ᱡᱟᱦᱟᱸ ᱛᱤᱥ ᱦᱚᱲ ᱠᱚᱠᱚ ᱦᱤᱡᱩᱜᱼᱟ ᱠᱚ, ᱩᱱ ᱥᱚᱢᱚᱭ ᱜᱮ ᱵᱮᱨᱮᱫ ᱟᱭ᱾ ᱵᱟᱠᱷᱟᱱ ᱱᱚᱝᱠᱟ ᱜᱮ ᱫᱤᱱ ᱵᱷᱳᱨ ᱜᱤᱛᱤᱡ ᱠᱚᱜ᱾ ᱟᱨ ᱪᱮᱫ, ᱛᱮᱦᱮᱧ ᱢᱟ ᱪᱮᱫ ᱵᱞᱚᱜ ᱦᱚᱸ ᱵᱟᱹᱧ ᱠᱚᱨᱟᱣ ᱫᱟᱲᱮᱭᱟᱜᱼᱟ᱾ ᱫᱤᱱ ᱵᱷᱳᱨ ᱴᱷᱤᱠ ᱴᱷᱟᱠ ᱵᱟᱹᱧ ᱟᱹᱭᱠᱟᱹᱣᱟ, ᱚᱱᱟ ᱞᱟᱹᱜᱤᱫ᱾ ᱟᱨ ᱪᱮᱫ ᱱᱚᱝᱠᱟ ᱪᱮᱫ ᱠᱟᱛᱷᱟ ᱪᱚ ᱩᱭᱦᱟᱹᱨ ᱠᱮᱫ ᱠᱷᱟᱱ ᱢᱚᱱᱮᱨᱮ ᱟᱹᱰᱤ ᱨᱟᱜ ᱦᱤᱡᱩᱜ ᱠᱟᱱᱟ᱾ ᱛᱚ ᱱᱚᱣᱟ ᱠᱟᱛᱷᱟ ᱞᱟᱹᱭ ᱜᱤᱧ ᱦᱟᱸᱜ᱾ ᱜᱟᱛᱮ ᱠᱚ, ᱤᱧ ᱱᱩᱱᱟᱹᱜ ᱛᱤᱥ ᱦᱚᱸ ᱵᱟᱹᱧ ᱨᱟᱜᱟ᱾ ᱡᱟᱵ ᱫᱩᱠᱷ ᱦᱩᱭ ᱥᱮ, ᱡᱚᱛᱚ ᱮᱠᱞᱟ ᱜᱮ ᱱᱚᱝᱠᱟ ᱜᱮ ᱨᱟᱜᱟᱭ᱾ ᱟᱨ ᱟᱭᱳ ᱡᱚᱵ ᱤᱧ ᱫᱩᱠ ᱨᱮᱜᱮ ᱛᱟᱦᱮᱱᱟ, ᱛᱚ ᱟᱭᱳ ᱦᱚᱸ ᱤᱧ ᱜᱮ ᱵᱟᱹᱧ ᱞᱟᱹᱭᱟ ᱠᱤ ᱱᱩᱱᱟᱹᱜ ᱫᱩᱠ ᱨᱮ ᱪᱮᱫ ᱴᱮᱱᱥᱚᱱ, ᱨᱩᱣᱟᱹᱜ ᱟᱹᱧ ᱦᱟᱹᱥᱩᱧ, ᱛᱚ ᱟᱭᱳ ᱛᱷᱚᱲᱟ ᱦᱚᱸ ᱵᱟᱹᱧ ᱞᱟᱹᱭᱟ᱾ ᱡᱚᱵ ᱮᱠᱫᱚᱢ ᱡᱟᱹᱥᱛᱤ ᱜᱮ ᱵᱩᱡᱷᱟᱹᱣ ᱛᱚᱵᱮ ᱞᱟᱹᱭ, ᱚᱱᱠᱟ ᱵᱩᱡᱷᱟᱹᱣ᱾ ᱛᱚ ᱤᱧᱟᱹᱜ ᱫᱩᱠ ᱨᱮ ᱚᱠᱚᱭ ᱫᱩᱠ ᱟᱞᱚ ᱠᱚ ᱛᱟᱦᱮᱱᱟ, ᱱᱚᱝᱠᱟ ᱵᱩᱡᱷᱟᱹᱣ᱾ ᱠᱟᱛᱷᱟ ᱜᱮ ᱱᱚᱝᱠᱟ ᱦᱩᱭᱩᱜ ᱠᱟᱱᱟ᱾ ᱟᱨ ᱱᱚᱣᱟ ᱨᱩᱢᱟᱞ, ᱱᱚᱣᱟ ᱰᱟᱭᱨᱤ ᱠᱤᱪᱷᱩ ᱱᱳᱴ ᱮᱫ ᱛᱟᱦᱮᱸᱫ ᱤᱧ, ᱛᱚ ᱚᱱᱟ ᱥᱩᱱᱩᱢ ᱡᱚᱨᱚ ᱡᱚᱨᱚ ᱛᱮ ᱱᱚᱣᱟ ᱥᱩᱱᱩᱢ ᱡᱚᱨᱚ ᱡᱚᱨᱚ ᱛᱮ ᱱᱚᱣᱟ ᱞᱚᱦᱚᱫ ᱪᱟᱵᱟ ᱠᱮᱫᱟ᱾ ᱟᱨ ᱱᱚᱝᱠᱟ ᱡᱮ ᱫᱩᱠ ᱨᱮ ᱛᱟᱦᱮᱱ ᱥᱮ, ᱤᱧ ᱫᱚ ᱮᱠᱞᱟ ᱨᱮᱜᱮ ᱨᱟᱜ ᱵᱟᱲᱟᱭᱟ᱾ ᱟᱨ ᱟᱭᱳ ᱯᱟᱞᱮᱱ ᱵᱟᱦᱨᱮ ᱨᱮ ᱢᱮᱱᱟᱭᱟ, ᱪᱮᱫ ᱪᱤᱠᱟᱹᱭᱮᱫ? ᱛᱮᱦᱮᱧ ᱪᱮᱫ ᱤᱧ ᱪᱤᱠᱟᱹᱭᱟ? ᱟᱭᱳ ᱵᱟᱵᱟ ᱟᱨ ᱤᱧ ᱟᱭᱳ ᱮᱱᱤ ᱴᱟᱭᱤᱢ ᱜᱮ ᱫᱩᱲᱩᱵ ᱛᱷᱤᱨ ᱠᱚᱜᱼᱟᱭ᱾ ᱟᱹᱰᱤ ᱟᱨᱟᱢ ᱨᱮ ᱛᱚ ᱵᱟᱦᱨᱮ ᱚᱰᱚᱠ ᱠᱟᱹᱱᱟᱹᱧ, ᱟᱹᱰᱤ ᱟᱨᱟᱢ ᱨᱮ ᱢᱮᱱᱟᱭ᱾ ᱟᱨ ᱤᱧ ᱪᱟᱞᱟᱜ ᱠᱷᱟᱱ ᱫᱚ ᱡᱮᱱᱚ ᱵᱮᱱᱰ ᱵᱟᱡᱟᱜ ᱛᱟᱭᱟ ᱱᱟᱜ᱾ ᱠᱟᱹᱢᱤ ᱠᱟᱹᱢᱤ ᱛᱮ ᱵᱮᱱᱰ ᱛᱟᱭ ᱵᱟᱡᱟᱜ ᱠᱟᱱᱟ᱾ ᱛᱤ ᱠᱚᱨᱮ ᱱᱟᱛᱮ ᱦᱩᱭᱩᱜᱼᱟ, ᱱᱟᱛᱮ ᱦᱩᱭᱩᱜᱼᱟ᱾ ᱵᱟᱢ ᱠᱟᱹᱢᱤ ᱠᱷᱟᱱ ᱫᱚ ᱚᱠᱚᱭ ᱠᱟᱹᱢᱤᱭᱟ? ᱠᱟᱛᱷᱟᱜ ᱠᱟᱱᱟᱞᱤᱧ ᱟᱭᱳ ᱥᱟᱞᱟᱜ᱾ ᱤᱥᱤᱱ ᱠᱟᱜᱼᱟ, ᱜᱚᱴᱟ ᱫᱤᱱᱤᱧ ᱤᱥᱤᱱ ᱠᱟᱜᱼᱟ᱾ ᱞᱟᱹᱭᱮᱫᱼᱟ ᱥᱮᱛᱟᱜ ᱨᱮ ᱤᱥᱤᱱ ᱠᱟᱜᱼᱟᱹᱧ ᱟᱨ ᱟᱹᱭᱩᱵ ᱫᱷᱟᱹᱵᱤᱡ ᱠᱚ ᱚᱱᱟ ᱠᱚ ᱡᱚᱢᱟ᱾ ᱫᱩᱲᱩᱵ ᱠᱚᱜ ᱟᱹᱧ᱾ ᱡᱟᱦᱟᱸ ᱨᱮ ᱫᱟᱠᱟ ᱡᱚᱢ ᱥᱟᱱᱟ ᱤᱥᱤᱱ ᱡᱚᱢ᱾ ᱛᱟᱦᱮᱱ ᱠᱷᱟᱱ ᱜᱮ ᱯᱩᱨᱟᱹ ᱟᱨᱟᱢ ᱧᱚᱜ ᱠᱚᱜᱼᱟᱭ᱾ फिर हम जाएंगे तो मम्मी का तो बैंड बज गया, क्या करें? कभी कभी जाना पड़ता है। ᱤᱥᱤᱱ ᱟᱹᱜᱩᱭ ᱢᱮ, ᱢᱮᱱᱟ ᱞᱮ ᱠᱷᱟᱱ ᱜᱮᱫ ᱠᱟᱛᱮ ᱞᱮ ᱤᱫᱤ ᱠᱮᱫᱟ ᱠᱷᱟᱹᱡᱟᱹᱲᱤ ᱠᱚ ᱡᱚᱢ ᱵᱟᱲᱟ ᱠᱟᱛᱮ᱾ ᱦᱳᱭ, ᱟᱨ ᱩᱱᱤ ᱫᱚ, ᱟᱢ ᱫᱚ, ᱩᱱᱤ ᱫᱚ ᱪᱮᱫ ᱠᱷᱟᱹᱡᱟᱹᱲᱤ ᱡᱚᱢᱮ ᱫᱚ, ᱟᱢ ᱫᱚ ᱚᱱᱠᱟ ᱠᱷᱟᱹᱡᱟᱹᱲᱤ ᱡᱚᱢ ᱠᱟᱛᱮ ᱮᱢ ᱜᱤᱛᱤᱡ ᱫᱟᱲᱮᱭᱟᱜᱼᱟ? ᱥᱮᱛᱟᱜ ᱨᱮᱱᱟᱜ ᱢᱚᱱᱮ ᱠᱟᱜᱼᱟ, ᱱᱤᱛᱚᱜ ᱤᱧ ᱡᱚᱢ ᱠᱟᱜᱼᱟ᱾ ᱡᱟᱦᱟᱸᱭ ᱞᱚᱞᱚ ᱫᱟᱠᱟ ᱡᱚᱢ ᱥᱟᱱᱟᱭᱮ ᱚᱱᱟ ᱡᱚᱢ ᱥᱟᱱᱟᱭᱮ᱾ ᱴᱷᱤᱠ ᱜᱮᱭᱟ, ᱱᱚᱛᱮ ᱨᱮ ᱟᱹᱞᱤᱧ ᱠᱟᱛᱷᱟ ᱵᱟᱲᱟᱜ ᱠᱟᱱᱟ ᱟᱭᱳ ᱥᱟᱞᱟᱜ᱾ ᱥᱟᱹᱨᱤᱱᱟᱜ ᱨᱳ ᱨᱳ ᱠᱮ ᱠᱭᱟ ᱦᱟᱞᱚᱛ ᱵᱟᱱ ᱜᱟᱭᱤ ᱢᱮᱨᱤ, ᱠᱟᱵᱷᱤ ᱠᱟᱵᱷᱤ ᱨᱟᱜ ᱦᱚᱸ ᱫᱚᱨᱠᱟᱨ ᱜᱮᱭᱟ᱾ ᱱᱚᱣᱟ ᱵᱟᱦᱟ ᱛᱟᱞᱮ ᱧᱮᱞ ᱯᱮ, ᱛᱤᱱᱟᱹᱜ ᱪᱮᱦᱨᱟ ᱧᱮᱞᱚᱜ ᱠᱟᱱᱟ᱾ ᱟᱫᱚ ᱰᱟᱹᱨ ᱟᱹᱰᱤ ᱪᱮᱛᱟᱱ ᱨᱮ ᱢᱮᱱᱟᱜᱼᱟ, ᱟᱹᱰᱤ ᱪᱮᱛᱟᱱ ᱮᱱᱟ᱾ ᱟᱨ ᱭᱮᱞᱳ ᱠᱟᱞᱟᱨ ᱵᱟᱦᱟ ᱠᱟᱱᱟ, ᱟᱹᱰᱤ ᱪᱮᱦᱨᱟ ᱪᱮ ᱵᱟᱦᱟ ᱭᱮᱞᱳ ᱠᱟᱞᱟᱨ᱾ ᱟᱨ ᱚᱱᱮ ᱚᱸᱰᱮ ᱛᱟᱞᱮ ᱵᱟᱵᱟ ᱫᱩᱲᱩᱵ ᱠᱟᱱᱟ, ᱛᱮᱦᱮᱧ ᱫᱚ ᱟᱹᱣᱨᱤ ᱫᱩᱲᱩᱵ, ᱛᱮᱦᱮᱧ ᱫᱚ ᱜᱤᱛᱤᱡ ᱟᱠᱟᱱ ᱜᱮᱭᱟ ᱛᱟᱞᱮ᱾ ᱪᱤᱠᱟᱹᱭᱟᱢ, ᱨᱳᱜᱤ ᱵᱮᱱᱟᱣ ᱠᱟᱱᱟᱭ ᱛᱟᱞᱮ ᱵᱟᱵᱟ᱾ ᱟᱨ ᱩᱱᱤ ᱢᱤᱫ ᱫᱷᱟᱣ ᱛᱮ ᱵᱟᱨᱭᱟ ᱡᱚᱢᱟᱭ, ᱪᱤᱠᱟᱹᱭᱟᱢ? ᱰᱟᱠᱛᱚᱨ ᱨᱟᱱ ᱱᱚᱛᱮ ᱡᱚᱢᱟᱭ, ᱪᱮᱫ ᱞᱟᱹᱭᱟ ᱠᱚ, ᱟᱨ ᱱᱚᱛᱮ ᱡᱟᱹᱲᱤ ᱵᱩᱴᱤ ᱨᱟᱱ ᱦᱚᱸᱭ ᱡᱚᱢᱟ᱾ ᱪᱤᱠᱟᱹᱭᱟᱢ, ᱚᱱᱠᱟ ᱦᱩᱭᱩᱜ ᱜᱮᱭᱟ᱾ ᱱᱤᱛᱚᱜ ᱥᱤᱠᱲᱤᱡ ᱫᱚᱢᱮ ᱥᱚᱠᱛᱚ ᱠᱚ ᱵᱚᱞᱚ, ᱚᱱᱟ ᱞᱟᱹᱜᱤᱫ ᱞᱮ ᱥᱤᱧ ᱟᱠᱟᱫᱼᱟ᱾ ᱟᱨ ᱤᱧ ᱟᱭᱳ ᱱᱤᱛᱚᱜ ᱠᱷᱚᱡᱟᱜ ᱵᱟᱦᱟ ᱠᱚ ᱜᱚᱫ ᱴᱷᱤᱠᱟᱜ ᱠᱟᱱᱟᱭ᱾ ᱪᱤᱠᱟᱹᱛᱮ ᱥᱮᱛᱟᱜ ᱵᱮᱲᱟ ᱫᱚ ᱵᱟᱠᱷᱟᱱ ᱧᱟᱢ ᱜᱮ ᱵᱟᱭ ᱧᱟᱢᱟ᱾ ᱚᱱᱟᱛᱮ ᱱᱤᱛᱚᱜ ᱟᱹᱭᱩᱵ ᱵᱮᱲᱟ ᱨᱮᱜᱮ ᱡᱚᱛᱚ ᱵᱟᱦᱟ ᱜᱚᱫ ᱠᱟᱜᱼᱟᱭ᱾ ᱛᱚ ᱡᱟᱦᱟᱸ ᱛᱤᱱᱟᱹᱜ ᱫᱚᱨᱠᱟᱨ ᱩᱱᱟᱹᱜ, ᱜᱟᱯᱟ ᱛᱮᱢᱟ ᱯᱷᱩᱲᱩᱜ ᱜᱮ᱾ ᱪᱤᱠᱟᱹᱛᱮ ᱱᱚᱛᱮ ᱟᱹᱰᱤ ᱥᱚᱠᱛᱚ ᱵᱟᱦᱟ ᱤᱫᱤ ᱠᱚ ᱦᱤᱡᱩᱜᱼᱟ ᱥᱮ, ᱡᱚᱛᱚ ᱠᱚ ᱤᱫᱤ ᱦᱚᱨᱟᱭᱟᱠᱚ᱾ ᱧᱮᱞᱮᱢᱮ, ᱪᱮᱛᱟᱱ ᱦᱚᱸ ᱛᱤᱭᱳᱜ ᱴᱷᱤᱠᱟᱜ ᱠᱟᱱᱟ᱾ ᱪᱮᱫ ᱚᱱᱟ ᱵᱩᱴᱩ ᱵᱩᱴᱩ ᱵᱟᱢ ᱛᱤᱭᱳᱜ ᱠᱟᱱᱟ ᱥᱮ? ᱫᱟᱨᱮ ᱡᱚᱵᱮ ᱠᱟᱜ ᱠᱷᱟᱱ ᱥᱮᱛᱟᱜ ᱛᱮ ᱯᱷᱩᱴᱟᱹᱜᱼᱟ᱾ ᱟᱨ ᱪᱤᱠᱟᱹ ᱟᱞᱮᱭᱟᱜ ᱟᱬᱜᱟᱛ ᱨᱮ ᱟᱭᱳ ᱵᱟᱭ ᱵᱮᱨᱮᱫᱼᱟ, ᱤᱧ ᱢᱟ ᱧᱤᱫᱟᱹ ᱛᱮ ᱵᱮᱨᱮᱫ ᱠᱟᱱ ᱨᱮᱦᱚᱸ ᱤᱧ ᱚᱱᱟ ᱛᱷᱩᱲᱤ ᱯᱟᱱᱛᱮᱧ᱾ ᱱᱤᱛᱚᱜ ᱫᱟᱜ ᱨᱮ ᱡᱚᱵᱮ ᱠᱟᱜᱼᱟᱭ᱾ ᱥᱤᱧ ᱛᱚᱨᱟ ᱠᱟᱜ ᱢᱮ, ᱥᱤᱠᱲᱤᱡ ᱟᱨ ᱠᱚ᱾